ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ ᱟᱨ ᱢᱚᱡᱽ ᱜᱮ ᱛᱟᱦᱮᱱ ᱛᱟᱵᱚᱱ ᱯᱮ᱾ ᱛᱚ ᱛᱮᱦᱮᱧ ᱵᱚᱱ ᱜᱟᱞᱢᱟᱨᱟᱜᱼᱟ ᱢᱤᱫ ᱵᱤᱥᱚᱭ ᱱᱤᱭᱮᱛᱮ, ᱡᱟᱦᱟᱸ ᱫᱚ ᱦᱩᱭᱩᱜ ᱠᱟᱱᱟ ᱨᱤᱡᱟᱨᱵᱷᱮᱥᱚᱱ᱾ ᱨᱤᱡᱟᱨᱵᱷᱮᱥᱚᱱ ᱧᱟᱢ ᱠᱟᱛᱮ ᱨᱮᱦᱚᱸ ᱟᱵᱚ ᱟᱹᱫᱤᱵᱟᱹᱥᱤ ᱠᱚ ᱪᱟᱜ ᱵᱟᱵᱚᱱ ᱞᱟᱦᱟ ᱫᱟᱲᱮᱭᱟᱫᱟ ᱥᱮ ᱪᱟᱜ ᱵᱟᱵᱚᱱ ᱰᱮᱵᱷᱞᱚᱯᱢᱮᱱᱴ ᱞᱮᱱᱟ᱾ ᱛᱚ ᱚᱱᱟ ᱨᱮᱭᱟᱜ ᱠᱚᱭᱮᱠᱴᱤ ᱤᱧ ᱞᱟᱹᱭᱟᱹᱧ ᱡᱮ ᱪᱟᱜ ᱵᱟᱵᱚᱱ ᱰᱮᱵᱷᱞᱚᱯ ᱞᱮᱱᱟ᱾ ᱛᱚ 1 ᱱᱟᱢᱵᱟᱨ ᱠᱟᱨᱚᱱ ᱫᱚ ᱦᱩᱭᱩᱜ ᱠᱟᱱᱟ ᱠᱤ ᱟᱹᱫᱤᱵᱟᱹᱥᱤ ᱠᱚ ᱨᱤᱡᱟᱨᱵᱷᱮᱥᱚᱱ ᱵᱚᱱ ᱮᱲᱮ ᱦᱚᱪᱚᱜ ᱠᱟᱱᱟ᱾ ᱮᱴᱟᱜ ᱪᱷᱟᱹᱛᱤᱠ ᱡᱟᱹᱛ ᱠᱚ ᱟᱵᱚᱣᱟᱜ ᱨᱤᱡᱟᱨᱵᱷᱮᱥᱚᱱ ᱨᱮᱠᱚ ᱪᱟᱹᱠᱨᱤᱭᱮᱫᱟ᱾ ᱛᱚ ᱱᱚᱣᱟ ᱦᱩᱭᱱᱟ 1 ᱱᱟᱢᱵᱟᱨ ᱠᱟᱨᱚᱱ᱾ ᱫᱚᱥᱟᱨ ᱱᱟᱢᱵᱟᱨ ᱦᱩᱭᱱᱟ ᱟᱵᱚ ᱟᱹᱫᱤᱵᱟᱹᱥᱤ ᱠᱚ ᱚᱞᱚᱜ ᱯᱟᱲᱦᱟᱜ ᱨᱮ ᱵᱟᱵᱚᱱ ᱜᱩᱨᱩᱛᱛᱚ ᱮᱫᱟ᱾ ᱛᱚ ᱱᱚᱣᱟ ᱦᱩᱭᱱᱟ 2 ᱱᱟᱢᱵᱟᱨ ᱠᱟᱨᱚᱱ᱾ ᱛᱮᱥᱟᱨ ᱱᱟᱢᱵᱟᱨ ᱦᱩᱭᱱᱟ ᱟᱵᱚ ᱟᱹᱫᱤᱵᱟᱹᱥᱤ ᱠᱚ ᱡᱮ ᱪᱟᱹᱠᱨᱤ ᱵᱟᱹᱠᱨᱤ ᱨᱮ ᱵᱟᱵᱚᱱ ᱜᱩᱨᱩᱛᱛᱚ ᱮᱫᱟ, ᱟᱵᱚ ᱪᱟᱥᱟᱵᱟᱥᱟ ᱨᱮᱵᱚᱱ ᱜᱩᱨᱩᱛᱛᱚ, ᱚᱱᱟ ᱤᱭᱟᱹᱛᱮ ᱵᱟᱵᱚᱱ ᱰᱮᱵᱷᱞᱚᱯᱢᱮᱱᱴ ᱫᱟᱲᱮᱭᱟᱫᱟ᱾ 4 ᱱᱟᱢᱵᱟᱨ ᱠᱟᱨᱚᱱ ᱦᱩᱭᱱᱟ ᱟᱵᱚᱣᱟᱜ ᱪᱟᱹᱠᱨᱤ ᱨᱮ ᱮᱴᱟᱜ ᱡᱟᱹᱛ ᱠᱚ ᱪᱟᱹᱠᱨᱤᱭᱮᱫᱟ, ᱚᱱᱟᱨᱮ ᱵᱟᱵᱚᱱ ᱨᱚᱲ ᱨᱩᱣᱟᱹᱲ ᱮᱫᱟ᱾ ᱛᱚ ᱱᱚᱣᱟ ᱦᱩᱭᱱᱟ 4 ᱱᱟᱢᱵᱟᱨ ᱠᱟᱨᱚᱱ᱾ ᱛᱚ ᱱᱚᱜᱼᱚᱭ ᱪᱟᱨᱴᱤᱧ ᱞᱟᱹᱭ ᱠᱮᱫ, ᱱᱚᱣᱟ ᱜᱮ ᱢᱩᱞ ᱠᱟᱨᱚᱱ ᱫᱚ ᱠᱟᱱᱟ ᱟᱹᱫᱤᱵᱟᱹᱥᱤ ᱠᱚᱣᱟᱜ ᱟᱱᱰᱮᱵᱷᱞᱚᱯᱢᱮᱱᱴ ᱨᱮᱭᱟᱜ, ᱵᱟᱵᱚᱱ ᱰᱮᱵᱷᱞᱚᱯᱢᱮᱱᱴ ᱨᱮᱭᱟᱜ ᱚᱱᱟ ᱨᱮᱭᱟᱜ ᱠᱟᱨᱚᱱ᱾ ᱛᱚ ᱟᱹᱫᱤᱵᱟᱹᱥᱤ ᱠᱚ ᱡᱩᱫᱤ ᱰᱮᱵᱷᱞᱚᱯᱢᱮᱱᱴ ᱵᱚᱱ ᱠᱷᱚᱡᱚᱜ ᱠᱟᱱᱟ, ᱛᱟᱦᱚᱞᱮ ᱫᱚ ᱪᱮᱫ ᱪᱮᱠᱟᱭ ᱡᱟᱹᱨᱩᱲ ᱛᱟᱵᱚᱱᱟ? ᱟᱵᱚ ᱪᱟᱹᱠᱨᱤ ᱨᱮ ᱟᱵᱚ ᱜᱩᱨᱩᱛᱛᱚ ᱡᱟᱹᱨᱩᱲ ᱛᱟᱵᱚᱱᱟ᱾ ᱫᱚᱥᱟᱨ ᱱᱟᱢᱵᱟᱨ ᱦᱩᱭᱱᱟ ᱟᱵᱚᱣᱟᱜ ᱪᱟᱹᱠᱨᱤ ᱮᱴᱟᱜ ᱪᱷᱟᱹᱛᱤᱠ ᱠᱚᱠᱚ ᱪᱟᱹᱠᱨᱤᱭᱮᱫᱟ, ᱩᱱᱠᱩᱣᱟᱜ ᱵᱤᱨᱳᱫᱷ ᱡᱟᱹᱨᱩᱲᱟ᱾ ᱱᱚᱣᱟ ᱦᱩᱭᱱᱟ ᱫᱚᱥᱟᱨ ᱱᱟᱢᱵᱟᱨ ᱠᱟᱨᱚᱱ᱾ ᱟᱨ ᱚᱞᱚᱜ ᱯᱟᱲᱦᱟᱜ ᱨᱮ ᱯᱩᱨᱟᱹ ᱜᱩᱨᱩᱛᱛᱚ ᱡᱟᱹᱨᱩᱲ ᱛᱟᱵᱚᱱᱟ, ᱡᱟᱛᱮ ᱟᱵᱚ ᱦᱚᱸ ᱱᱚᱣᱟ ᱥᱚᱢᱟᱡᱽ ᱛᱩᱞᱩᱡ ᱵᱚᱱ ᱢᱤᱞᱟᱹᱣ ᱫᱟᱲᱮᱜ᱾ ᱡᱮᱭᱥᱮ ᱠᱤ ᱟᱵᱚ ᱚᱞᱚᱜ ᱯᱟᱲᱦᱟᱜ ᱨᱮᱫᱚ ᱟᱹᱰᱤ ᱛᱟᱭᱚᱢ ᱜᱮᱭᱟ ᱵᱚᱱ, ᱚᱱᱟᱛᱮ ᱤᱧᱤᱧ ᱨᱤᱠᱩᱭᱮᱥᱴ ᱮᱫᱟ ᱦᱟᱨᱮᱠ ᱚᱲᱟᱜ ᱨᱮ, ᱦᱟᱨᱮᱠ ᱜᱤᱫᱽᱨᱟᱹ, ᱦᱟᱨᱮᱠ ᱦᱚᱲ ᱢᱟᱱᱮ ᱚᱞᱚᱜ ᱯᱟᱲᱦᱟᱜ ᱨᱮ ᱡᱟᱛᱮ ᱰᱮᱵᱷᱞᱚᱯᱢᱮᱱᱴ ᱵᱚᱱ ᱠᱷᱚᱡᱚᱜ, ᱡᱚᱛᱚ ᱦᱚᱲ ᱡᱟᱛᱮ ᱵᱚᱱ ᱚᱞᱚᱜ ᱯᱟᱲᱦᱟᱜ ᱦᱚᱪᱚ ᱠᱚᱣᱟ ᱟᱵᱚᱨᱮᱱ ᱜᱤᱫᱽᱨᱟᱹ ᱠᱚ᱾ ᱱᱤᱭᱟᱹ ᱜᱮ ᱤᱧ ᱥᱮᱫ ᱠᱷᱚᱱ ᱱᱮᱦᱚᱨ᱾ ᱢᱟ ᱛᱚᱵᱮ ᱡᱚᱛᱚ ᱠᱚ ᱡᱚᱦᱟᱨ᱾ ᱱᱤᱭᱟᱹ ᱜᱮ ᱤᱧᱟᱹᱜ ᱱᱤᱭᱟᱹ ᱠᱟᱹᱴᱤᱡ ᱵᱷᱤᱰᱤᱭᱳ ᱛᱤᱧ ᱵᱟᱲᱟᱭ ᱦᱚᱪᱚᱭᱮᱫ ᱯᱮᱭᱟ᱾ ᱡᱚᱛᱚ ᱠᱚ ᱡᱚᱦᱟᱨ᱾ ᱟᱨ ᱵᱚᱱ ᱧᱮᱞᱟ ᱚᱱᱠᱟ ᱜᱮ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱡᱚᱦᱟᱨ᱾